ᱪᱚᱝ ᱪᱟᱹᱞᱩ ᱟᱠᱟᱱ᱾ ᱦᱟᱺᱰᱤ ᱵᱷᱟᱹᱴᱤ ᱫᱚ ᱪᱮᱫ ᱚᱱᱟ ᱫᱚ ᱪᱮᱫ? ᱚᱱᱟ ᱫᱚ ᱪᱮᱫ ᱦᱟᱺᱰᱤ ᱵᱷᱟᱹᱴᱤ ᱠᱟᱱᱟ? ᱟᱫᱚ ᱦᱟᱺᱰᱤ ᱵᱷᱟᱹᱴᱤ ᱵᱟᱠᱷᱟᱱ ᱫᱚ᱾ ᱢᱟᱱᱟ ᱨᱮ ᱦᱟᱺᱰᱤ ᱧᱩ ᱢᱮᱛᱟᱭ᱾ ᱭᱟ, ᱮ ᱵᱟᱹᱵᱩ, ᱭᱟ, ᱱᱚᱣᱟ ᱫᱚ ᱟᱵᱚᱣᱟᱜ ᱤᱭᱟᱹ ᱠᱟᱱᱟ, ᱟᱵᱚᱣᱟᱜ ᱠᱷᱟᱫᱽᱫᱚ ᱠᱟᱱᱟ ᱱᱚᱣᱟ ᱫᱚ᱾ ᱟᱵᱚᱣᱟᱜ ᱠᱷᱟᱫᱽᱫᱚ ᱭᱟ ᱱᱚᱣᱟ ᱫᱚ᱾ ᱚᱠᱟ ᱠᱷᱚᱱ ᱱᱚᱝᱠᱟ ᱧᱩ ᱠᱷᱟᱱ ᱫᱚ ᱢᱮᱨᱚᱢ ᱦᱟᱱᱛᱮ ᱠᱚ ᱪᱟᱞᱟᱣ ᱠᱟᱱᱟ, ᱚᱠᱟ ᱠᱚᱥᱮᱱ ᱩᱱᱠᱩ ᱠᱷᱟᱹᱲ ᱠᱟᱜ ᱠᱚᱣᱟ, ᱩᱱᱠᱩ ᱟᱹᱭᱩᱵ ᱵᱚᱱ ᱪᱟᱵᱟᱭᱮᱱᱟ᱾ ᱦᱮᱸ? ᱪᱮᱫ ᱵᱚᱱ ᱥᱟᱵᱟ? ᱮ, ᱪᱟᱹᱞᱩ ᱠᱟᱱᱟ ᱵᱮ᱾ ᱵᱟᱹᱵᱩ᱾ ᱧᱩ ᱦᱚᱪᱚᱣᱟᱭ ᱢᱮ ᱢᱤᱫᱴᱟᱝ ᱜᱟᱱ᱾ ᱩᱞ ᱟᱢᱵᱽᱲᱟ ᱡᱚᱢ ᱥᱟᱱᱟᱧᱟ, ᱡᱚᱡᱚ ᱫᱚ ᱵᱟᱹᱧ ᱡᱚᱢᱟ᱾ ᱟᱢᱟᱜ ᱪᱮᱛᱟᱱ ᱟᱢᱟᱜ ᱪᱮᱫ ᱠᱚᱨᱟᱣ ᱠᱟᱛᱷᱟ ᱱᱚᱣᱟ? ᱟᱪᱪᱷᱟ, ᱟᱢ ᱫᱚᱢ ᱧᱩᱭᱟ ᱥᱮᱢ ᱵᱟᱹᱜᱤᱭᱟ? ᱦᱮᱸ? ᱧᱩᱭᱟᱢ ᱥᱮᱢ ᱵᱟᱹᱜᱤᱭᱟ? ᱟᱫᱚ ᱥᱟᱱᱛᱟᱲ ᱦᱚᱲ ᱫᱚ ᱵᱟᱵᱚᱱ ᱧᱩᱭ ᱫᱚ᱾ ᱵᱟᱢ ᱵᱟᱹᱜᱤ ᱫᱟᱲᱮᱭᱟᱜᱼᱟ? ᱪᱚ, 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 ᱪᱚ᱾ ᱫᱟᱜ ᱢᱟᱹᱰᱤ ᱧᱩᱭ ᱢᱮ ᱛᱚ᱾ ᱦᱤᱡᱩᱜ ᱢᱮ᱾ ᱫᱟᱜ ᱢᱟᱹᱰᱤ ᱧᱩᱭ ᱢᱮ ᱞᱚᱜᱚᱱ᱾ ᱵᱟᱠᱚ ᱧᱩᱭᱟ ᱛᱚ᱾ ᱫᱟᱜ ᱢᱟᱹᱰᱤ ᱧᱩᱭ ᱢᱮ ᱫᱮᱞᱟ᱾ ᱟᱞᱮ ᱫᱚ ᱵᱷᱟᱹᱴᱤ ᱦᱚᱲ, ᱟᱞᱮ ᱫᱚ ᱦᱟᱺᱰᱤ ᱫᱚ ᱵᱟᱞᱮ ᱮᱢᱟ ᱠᱚᱣᱟ᱾ ᱫᱟᱜ ᱢᱟᱹᱰᱤ ᱧᱩᱭ ᱢᱮ ᱞᱚᱜᱚᱱ, ᱤᱧ ᱢᱮᱛᱟᱢ ᱠᱟᱱᱟ᱾ ᱵᱟᱞᱮ ᱮᱢᱟ ᱠᱚᱣᱟ ᱟᱞᱮ ᱫᱚ, ᱵᱷᱟᱹᱴᱤ ᱦᱚᱲ ᱠᱟᱱᱟᱞᱮ᱾ ᱵᱚᱞᱚ ᱵᱟᱢ ᱵᱚᱞᱚ ᱫᱟᱲᱮᱭᱟᱜ ᱠᱟᱱᱟ, ᱵᱟᱢ ᱛᱟᱲᱟᱢ ᱫᱟᱲᱮᱭᱟᱜ ᱠᱟᱱᱟ᱾ ᱵᱚᱞ ᱪᱟᱵᱟᱭᱮᱱᱟ ᱥᱮ? ᱩᱯᱟᱹᱥ ᱥᱟᱯᱷᱟ᱾ ᱟᱫᱚ ᱧᱩ ᱵᱟᱲᱟ ᱪᱤᱠᱟᱹᱭᱟ? ᱢᱟ, ᱢᱟ, ᱧᱮᱞᱟᱢ ᱱᱟᱜ ᱢᱤᱫ ᱫᱷᱟᱣ ᱞᱟᱝ ᱥᱮᱬᱟ ᱜᱚᱫ ᱠᱟᱢᱟ᱾ ᱞᱚᱞᱚ ᱡᱚ ᱞᱚᱞᱚ ᱠᱚᱲᱟ ᱱᱟ ᱛᱤᱱᱤ ᱨᱮ ᱡᱤᱱᱤ ᱚᱠᱟ ᱞᱮᱠᱟᱱ ᱯᱷᱚᱴ ᱠᱟᱛᱮ ᱦᱤᱡᱩᱜᱼᱟ? ᱟᱨ ᱫᱩᱥᱮ ᱟᱹᱵᱤᱱ ᱠᱚᱨᱟᱣ ᱠᱟᱛᱮ ᱞᱚᱞᱚ ᱡᱚ ᱞᱚᱞᱚ ᱠᱚᱲᱟ ᱱᱟ ᱛᱤᱞᱤ ᱨᱮ ᱡᱤᱱᱤ ᱠᱟ᱾ ᱪᱮᱫ ᱦᱚᱸ ᱵᱟᱝ ᱦᱩᱭᱩᱜᱼᱟ᱾ ᱴᱷᱮᱸᱜᱟ ᱛᱤ ᱛᱮ ᱛᱩᱠᱩᱡ ᱮ ᱢᱮᱥᱮ, ᱡᱟᱹᱱᱢᱟᱹ ᱛᱤᱱᱤ ᱛᱮ ᱛᱷᱟᱯᱟᱭ ᱢᱮᱥᱮ᱾ ᱞᱮᱸᱜᱟ ᱛᱤ ᱨᱮ ᱡᱟᱹᱱᱢᱟᱹ ᱨᱟᱪᱟ ᱛᱚᱯᱟᱜᱟᱛᱟᱭ ᱢᱮ᱾ ᱛᱤᱱᱟᱹᱜ ᱥᱟᱞᱟ ᱛᱟᱲᱟᱢ ᱫᱟᱢ? ᱧᱮᱞᱟᱢ? ᱟᱞᱚᱢ ᱫᱟᱞᱮᱭᱟ, ᱛᱮᱦᱮᱧ ᱫᱚᱞᱮ ᱧᱩ ᱵᱟᱲᱟ ᱟᱠᱟᱱ᱾ ᱱᱟᱥᱮᱱᱟᱜ ᱦᱚᱸ ᱟᱹᱨᱩᱵ ᱦᱮᱡ ᱠᱟᱛᱮ ᱡᱩᱫᱤ ᱫᱟᱠᱟ ᱵᱟᱭ ᱮᱢᱟᱹᱧᱟ, ᱪᱤᱞᱤ ᱱᱩᱭ ᱫᱚ ᱢᱟᱹᱱᱢᱤ ᱠᱟᱱ ᱜᱮᱭᱟ? ᱡᱟᱦᱟᱱᱤᱡ ᱜᱮ, ᱛᱮᱦᱮᱧ ᱫᱚᱞᱮ ᱧᱩ ᱵᱟᱲᱟ ᱟᱠᱟᱱᱟ ᱵᱟᱹᱵᱩ, ᱱᱟᱥᱮᱱᱟᱜ ᱦᱚᱸ ᱵᱟᱝᱟ᱾ ᱠᱟᱠᱟ, ᱧᱮᱞ ᱢᱮ᱾ ᱭᱟ, ᱪᱤᱠᱟᱹᱜ ᱠᱟᱱᱟ ᱵᱤᱱ? ᱱᱩᱭ ᱫᱚ ᱦᱟᱺᱰᱤ ᱵᱚᱱ ᱧᱩᱭᱮᱜᱼᱟ, ᱚᱸᱰᱮ ᱛᱟᱯᱟᱢ ᱠᱟᱱᱟ ᱵᱤᱱ᱾ ᱚᱱᱟ ᱟᱫᱚ ᱫᱟᱠᱟ ᱵᱟᱭ ᱪᱚᱸᱫᱟ ᱟᱠᱟᱫ, ᱫᱟᱠᱟ ᱢᱟ ᱪᱚᱸᱫᱟ ᱟᱠᱟᱫ ᱜᱮᱭᱟ᱾ ᱵᱟᱥᱠᱮ ᱫᱟᱠᱟ ᱨᱮᱦᱚᱸ ᱡᱚᱢ ᱢᱮ᱾ ᱟᱫᱚ ᱩᱛᱩ ᱵᱟᱹᱱᱩᱜ ᱟᱹᱱᱤᱡ᱾ ᱠᱷᱟᱹᱞᱤ ᱟᱢ ᱫᱚ ᱵᱟᱹᱦᱩ ᱜᱮ ᱠᱚᱭᱚᱜ ᱠᱟᱱ᱾ ᱟᱫᱚ ᱪᱮᱫ ᱤᱧ ᱪᱤᱠᱟᱹᱭᱟ? ᱩᱛᱩ ᱵᱟᱹᱱᱩᱜ ᱠᱷᱟᱱ ᱪᱮᱫ ᱤᱧ ᱪᱤᱠᱟᱹᱭᱟ? ᱭᱟ, ᱵᱩᱞᱩᱝ ᱢᱟᱹᱨᱤᱪ ᱥᱟᱶ᱾ ᱚᱱᱟ ᱢᱟ ᱤᱧ ᱵᱟᱹᱧ ᱵᱟᱲᱟᱭᱟ᱾ ᱟᱢ ᱫᱚ ᱵᱟᱢ ᱴᱷᱤᱠᱟᱹ ᱫᱟᱲᱮᱭᱟᱜ ᱠᱟᱱᱟ᱾ ᱱᱚᱣᱟ ᱯᱟᱨᱟᱵᱽ ᱨᱮ ᱟᱞᱚᱵᱤᱱ ᱛᱟᱯᱟᱢᱟ᱾ ᱮᱭ, ᱪᱚᱠᱟ ᱵᱟᱹᱵᱩ, ᱧᱮᱞ ᱢᱮ, ᱛᱮᱦᱮᱧ ᱫᱚᱠᱚ ᱧᱩ ᱠᱟᱜᱼᱟ, ᱛᱮᱦᱮᱧ ᱫᱚ ᱧᱩ ᱵᱟᱲᱟ ᱟᱠᱚ, ᱟᱫᱚ ᱟᱢ ᱫᱚ ᱵᱩᱡᱷᱟᱹᱣ ᱫᱚ ᱵᱟᱹᱱᱩᱜ ᱛᱟᱢᱟ ᱥᱮ ᱪᱮᱫ? ᱵᱟᱝ, ᱚᱱᱟ ᱦᱚᱸ ᱴᱷᱤᱠ ᱠᱟᱛᱷᱟ ᱜᱮ᱾ ᱛᱚ ᱠᱟᱛᱷᱟ ᱠᱟᱱᱟ, ᱩᱛᱩ ᱵᱟᱭ ᱪᱚᱸᱫᱟ ᱟᱠᱟᱫ᱾ ᱦᱮᱸ? ᱚᱱᱟ ᱫᱚ ᱟᱢ ᱫᱚ ᱵᱟᱭ ᱪᱚᱸᱫᱟ ᱟᱠᱟᱫ᱾ ᱮ ᱵᱟᱹᱵᱩ᱾ ᱵᱩᱞᱩᱝ ᱥᱟᱶ ᱡᱚᱢ ᱢᱮ᱾ ᱟᱞᱮ ᱦᱟᱲᱟᱢ ᱦᱚᱲ ᱦᱟᱺᱰᱤ ᱮᱢ ᱟᱠᱟᱫ ᱞᱮᱭᱟ᱾ ᱭᱟ, ᱩᱛᱩ ᱛᱮᱭᱟᱨ ᱟᱫᱚ ᱟᱡ ᱦᱚᱸᱭ ᱵᱩᱞ ᱟᱠᱟᱱ ᱫᱚ᱾ ᱟᱫᱚ ᱠᱟᱹᱴᱤᱡ ᱪᱟᱠᱷᱟ ᱵᱟᱲᱟ ᱧᱚᱜ ᱮᱱᱟ ᱥᱮ᱾ ᱚᱱᱟ ᱠᱚᱫᱚ ᱵᱟᱹᱧ ᱠᱩᱥᱤᱭᱟᱜ ᱤᱧ ᱫᱚ᱾ ᱜᱚᱲᱚᱡ ᱜᱚᱲᱚᱡ ᱛᱮ, ᱦᱚᱸ, ᱤᱧ ᱠᱟᱱᱟ ᱢᱤᱫᱴᱮᱱ ᱧᱩ ᱧᱚᱜ ᱠᱮᱭᱟ᱾ ᱟᱪᱪᱷᱟ, ᱴᱷᱤᱠ ᱜᱮᱭᱟ, ᱟᱯᱮ ᱧᱩᱭ ᱛᱟᱵᱚᱱ ᱯᱮ, ᱦᱚᱸ, ᱟᱞᱚᱯᱮ ᱟᱹᱲᱤᱥᱚᱜᱼᱟ᱾ ᱟᱯᱮ ᱫᱚᱯᱮ ᱧᱩᱭᱟ ᱱᱚᱣᱟ᱾ ᱠᱤᱱᱛᱩ ᱤᱧ ᱫᱚ ᱵᱟᱹᱦᱩ ᱩᱛᱩ ᱵᱟᱭ ᱪᱚᱸᱫᱟ ᱟᱠᱟᱫ ᱥᱮ, ᱚᱱᱟᱜᱤᱧ ᱟᱹᱲᱤᱥ ᱮᱱᱟ ᱤᱧ ᱫᱚ᱾ ᱚᱱᱟ ᱵᱩᱡᱷᱟᱹᱣ ᱢᱮ᱾ ᱩᱛᱩ ᱡᱚᱢ ᱢᱮ, ᱡᱚᱢ᱾ ᱩᱛᱩ ᱫᱚ ᱮᱢᱟ ᱜᱮ᱾ ᱩᱛᱩ ᱡᱚᱢ ᱢᱮ, ᱡᱚᱢ ᱢᱮ᱾ ᱟᱨ ᱞᱚᱜᱚᱱ ᱫᱷᱟᱨᱟ ᱤᱥᱤᱱ ᱢᱮ᱾ ᱦᱮᱸ, ᱟᱢ ᱦᱤᱡᱩᱜ ᱢᱮᱥᱮ, ᱟᱢ ᱦᱤᱡᱩᱜ ᱢᱮ, ᱦᱤᱡᱩᱜ ᱢᱮ᱾ ᱟᱪᱪᱷᱟ, ᱴᱷᱤᱠ ᱜᱮᱭᱟ᱾ ᱟᱸᱡᱚᱢ ᱯᱮ᱾ ᱚᱠᱟ ᱧᱩᱭ ᱜᱮᱭᱟ, ᱵᱩᱡᱷᱟᱹᱣ ᱥᱮ? ᱮ ᱵᱷᱟᱭ, ᱵᱷᱟᱭ᱾ ᱦᱮᱸ᱾ ᱟᱯᱮ ᱟᱹᱲᱤᱥᱚᱜᱼᱟ? ᱟᱯᱮ ᱧᱩᱭ ᱛᱟᱵᱚᱱ ᱯᱮ᱾ ᱦᱮᱸ, ᱵᱮᱨᱮᱫ ᱮᱱ ᱫᱚᱵᱤᱱ᱾ ᱵᱟᱝ, ᱟᱵᱤᱱ ᱠᱷᱟᱹᱯᱟᱹᱨᱤᱜ ᱠᱟᱱᱟ ᱵᱤᱱ ᱥᱮ? ᱵᱟᱝ, ᱵᱟᱝ, ᱟᱫᱚ ᱟᱹᱞᱤᱧᱟᱜ ᱢᱚᱱᱮ ᱟᱹᱰᱤ ᱠᱷᱟᱨᱟᱯ᱾ ᱟᱞᱚᱯᱮ ᱵᱮᱨᱮᱫᱟ᱾ ᱟᱞᱮ ᱦᱚᱸ ᱵᱩᱡᱷᱟᱹᱣ ᱜᱮᱭᱟᱞᱮ ᱥᱮ᱾ ᱵᱟᱝ, ᱢᱤᱫᱴᱟᱝ ᱡᱤᱱᱤᱥ ᱦᱩᱭᱩᱜ ᱠᱟᱱᱟ, ᱟᱞᱚᱯᱮ ᱵᱮᱨᱮᱫᱟ᱾ ᱵᱟᱝᱠᱷᱟᱱ ᱞᱟᱹᱭ, ᱟᱞᱮ ᱦᱮᱡ ᱠᱟᱛᱮ ᱞᱮ ᱯᱟᱹᱣᱨᱟᱹ ᱦᱟᱺᱰᱤ ᱧᱩ ᱠᱟᱛᱮ ᱞᱮ ᱢᱟ ᱵᱟᱹᱦᱩ ᱠᱚ ᱵᱩᱡᱷᱟᱹᱣ ᱠᱟᱛᱮ ᱫᱚ ᱵᱟᱝ ᱵᱩᱡᱷᱟᱹᱣ᱾ ᱟᱫᱚ ᱚᱱᱟ ᱫᱚ ᱚᱱᱟ ᱜᱮᱛᱚ, ᱟᱫᱚ ᱪᱮᱫ ᱯᱮ ᱪᱤᱠᱟᱹᱭᱟ, ᱚᱱᱟ ᱫᱚ ᱵᱟᱲᱟᱭ ᱵᱟᱝ᱾ ᱟᱞᱮ ᱦᱚᱸᱞᱮ ᱪᱟᱠᱷᱟ ᱪᱟᱵᱟ ᱟᱠᱟᱫᱼᱟ, ᱟᱫᱚ ᱵᱟᱝ, ᱟᱞᱮ ᱦᱚᱸ ᱨᱮᱜᱩᱞᱟᱨ ᱵᱟᱠᱷᱟᱱ ᱱᱟ᱾ ᱵᱟᱝᱟ, ᱵᱷᱟᱹᱭ᱾ ᱮ ᱵᱟᱹᱵᱩ, ᱟᱞᱮ ᱫᱚ ᱛᱮᱦᱮᱧ ᱞᱮ ᱧᱩ ᱠᱟᱜᱼᱟ, ᱱᱤᱛ ᱫᱚ ᱱᱟᱦᱟᱜ ᱵᱟᱞᱮ ᱧᱩᱭᱟ᱾ ᱦᱳᱭ, ᱠᱟᱠᱟ, ᱟᱫᱚ ᱪᱮᱫ ᱤᱧ ᱫᱟᱞ ᱠᱮᱫᱮᱭᱟ ᱵᱟᱹᱦᱩ? ᱦᱳᱭ, ᱟᱫᱚᱢ ᱤᱭᱟᱹ ᱵᱟᱲᱟᱭ ᱠᱟᱱᱟ ᱥᱮ? ᱟᱫᱚ ᱟᱞᱮ ᱠᱚᱦᱚᱸ ᱢᱮᱱᱟᱜ ᱞᱮᱜᱮ ᱫᱚ ᱵᱟᱹᱵᱩ, ᱚᱱᱟ ᱥᱟᱢᱟᱝ ᱨᱮᱢ ᱫᱟᱞᱮ ᱠᱟᱱᱟ᱾ ᱠᱟᱠᱟ, ᱚᱠᱚᱭ ᱥᱟᱦᱟᱣᱟ? ᱟᱢ ᱵᱟᱵᱟ ᱠᱟᱱᱟᱢ, ᱟᱨ ᱟᱢᱟᱜ ᱠᱟᱛᱷᱟ ᱡᱩᱫᱤ ᱤᱧ ᱵᱟᱹᱧ ᱦᱤᱲᱤᱧᱟ, ᱫᱟᱞᱤᱧ ᱵᱟᱹᱦᱩ᱾ ᱫᱟᱞ ᱫᱚ ᱵᱟᱝᱟ, ᱠᱟᱹᱴᱤᱡ ᱵᱩᱡᱷᱟᱹᱣ ᱟᱭ ᱠᱟᱹᱱᱟᱹᱧ᱾ ᱦᱳᱭ᱾ ᱟᱫᱚ ᱤᱧ ᱞᱟᱹᱭ ᱠᱟᱱᱟ, ᱟᱫᱚ ᱦᱟᱺᱰᱤ ᱧᱩ ᱦᱚᱲ ᱪᱟᱠᱷᱱᱟ ᱢᱟ ᱮᱢ ᱮᱢ ᱛᱮ ᱪᱟᱵᱟ ᱟᱠᱟᱫ, ᱪᱤᱠᱟᱹᱭᱟ? ᱚᱱᱟ ᱦᱚᱸ ᱟᱢ ᱦᱚᱸ ᱵᱩᱡᱷᱟᱹᱣ ᱦᱩᱭᱩᱜᱼᱟ ᱢᱟ᱾ ᱟᱫᱚ ᱫᱟᱠᱟᱧ ᱡᱚᱢᱟ ᱢᱮᱱᱛᱮ, ᱟᱫᱚ ᱫᱟᱠᱟ ᱡᱚᱠᱷᱚᱱᱮ ᱮᱢᱟᱹᱧ ᱠᱟᱱᱟ, ᱟᱫᱚ ᱩᱛᱩ ᱵᱟᱹᱱᱩᱜ ᱟᱹᱱᱤᱡ, ᱢᱤᱛᱟᱹᱧ ᱠᱟᱱᱟ, ᱚᱱᱟ ᱤᱭᱟᱹ ᱥᱟᱞᱟᱜ ᱡᱚᱢ ᱢᱮ᱾ ᱥᱟᱨᱟᱫᱤᱱ ᱱᱚᱝᱠᱟ ᱦᱚᱲ ᱠᱚ ᱦᱤᱡᱩᱜ ᱠᱟᱱᱟ ᱥᱮ, ᱟᱨ ᱩᱱᱠᱩ ᱠᱚ ᱪᱟᱠᱷᱱᱟ ᱵᱟᱲᱟᱭᱮᱫᱼᱟ᱾ ᱚ, ᱴᱷᱤᱠ ᱜᱮᱭᱟ ᱟᱫᱚ ᱛᱚᱵᱮ᱾ ᱵᱩᱞᱩ ᱛᱮ ᱪᱟᱵᱟ ᱦᱚᱸ, ᱢᱟ, ᱚᱱᱟ ᱧᱩᱭ ᱛᱟᱵᱚᱱ ᱯᱮ, ᱢᱟ, ᱟᱵᱚ ᱜᱮ ᱛᱚ, ᱟᱵᱚ ᱚᱲᱟᱜ ᱦᱚᱲ, ᱴᱷᱤᱠ ᱜᱮᱭᱟ, ᱢᱟ, ᱴᱷᱤᱠ ᱜᱮᱭᱟ᱾ ᱟᱪᱪᱷᱟ, ᱴᱷᱤᱠ ᱜᱮᱭᱟ, ᱛᱚ ᱟᱵᱚ ᱦᱚᱲ ᱴᱷᱤᱠ ᱜᱮᱭᱟ, ᱵᱟᱠᱷᱟᱱ ᱟᱞᱮ ᱧᱩ ᱦᱚᱲ᱾ ᱟᱞᱮ ᱧᱩ ᱟᱞᱮ ᱥᱮᱨᱮᱧ ᱟᱞᱮ ᱢᱟ, ᱥᱮᱨᱮᱧ ᱢᱮ᱾ ᱦᱳᱭ, ᱟᱵᱚ ᱜᱮ ᱛᱚ ᱚᱠᱟᱢ ᱪᱟᱞᱟᱜ ᱠᱟᱱᱟ? ᱦᱳᱭ, ᱤᱧ ᱫᱚᱧ ᱧᱩ ᱠᱮᱭᱟ᱾ ᱟᱫᱚ ᱤᱧ ᱢᱟ ᱵᱟᱹᱧ ᱧᱩ ᱵᱟᱲᱟᱭᱟ᱾ ᱭᱟ, ᱴᱷᱤᱠ ᱜᱮᱭᱟ᱾ ᱫᱤᱥᱚᱢ ᱫᱤᱥᱚᱢ ᱞᱟᱝ ᱫᱟᱬᱟ ᱠᱮᱜᱼᱟ, ᱜᱚᱴᱟ ᱫᱤᱥᱚᱢ ᱞᱟᱝ ᱫᱟᱬᱟ ᱠᱮᱜᱼᱟ᱾ ᱤᱧ ᱨᱮᱱ ᱫᱤᱥᱚᱢ ᱜᱟᱛᱮ ᱫᱚ ᱮ ᱵᱟ᱾ ᱤᱧ ᱨᱮᱱ ᱫᱩᱞᱟᱹᱲ ᱴᱷᱤᱠ ᱜᱮᱭᱟ, ᱴᱷᱤᱠ ᱜᱮᱭᱟ᱾ ᱟᱪᱪᱷᱟ, ᱴᱷᱤᱠ, ᱤᱱᱟᱹᱜᱮ᱾ ᱢᱟ, ᱢᱟ, ᱧᱩᱭ ᱛᱟᱞᱟᱝ ᱢᱮ, ᱢᱟ ᱛᱚᱵᱮ ᱩᱰᱷᱟᱹᱣ ᱞᱮᱜᱮ᱾ ᱠᱷᱟᱹᱯᱟᱹᱨᱤ ᱠᱟᱱᱟ ᱠᱚ ᱵᱩᱡᱷᱟᱹᱣᱟ, ᱟᱫᱚ ᱵᱟᱵᱚᱱ ᱪᱟᱞᱟᱜᱼᱟ, ᱟᱵᱚ ᱱᱚᱰᱮ ᱫᱚ ᱵᱟᱞᱟᱝ ᱜᱩᱞᱢᱟᱞᱟ, ᱟᱞᱟᱝ ᱫᱚ ᱟᱞᱟᱝᱟᱜ ᱰᱟᱦᱟᱨ ᱛᱮᱞᱟᱝ ᱛᱟᱲᱟᱢ ᱤᱫᱤᱭᱟ᱾ ᱟᱪᱪᱷᱟ, ᱴᱷᱤᱠ ᱜᱮᱭᱟ, ᱢᱟ ᱛᱚᱵᱮ᱾ ᱦᱳ, ᱢᱟ ᱛᱚᱵᱮ, ᱢᱟ ᱧᱩᱭ ᱛᱟᱞᱟᱝ ᱢᱮ᱾ ᱦᱳ, ᱢᱟ᱾ ᱢᱟ, ᱢᱟ, ᱪᱟᱰᱮ ᱢᱮ᱾ ᱚᱱᱟ ᱢᱮᱱᱛᱮᱢ ᱧᱩᱭᱟ, ᱚᱱᱟ ᱤᱭᱟᱹ ᱠᱟᱛᱮ᱾ ᱫᱮᱞᱟ, ᱵᱮᱨᱮᱫ ᱢᱮ, ᱟᱢ ᱜᱟᱯᱟ ᱦᱤᱡᱩᱜ ᱢᱮ᱾ ᱵᱩᱡᱷᱟᱹᱣ ᱚᱱᱟ ᱠᱚ ᱠᱷᱟᱹᱯᱟᱹᱨᱤ ᱠᱟᱱᱟ, ᱡᱟᱦᱟᱸ ᱜᱮ, ᱦᱤᱡᱩᱜ᱾ ᱩᱴᱷᱟᱹᱣ, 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 ᱩᱴᱷᱟᱹᱣ᱾ ᱮ, ᱫᱟᱫᱟ᱾ ᱦᱮᱸ, ᱦᱮᱸ᱾ ᱦᱟᱯᱮ ᱟᱸᱡᱚᱢ ᱵᱤᱱ, ᱟᱹᱲᱤᱥ ᱫᱚ ᱵᱟᱝᱟ᱾ ᱵᱟᱝᱟ, ᱤᱭᱟᱹ, ᱟᱹᱵᱤᱱ ᱫᱚ ᱠᱷᱟᱹᱯᱟᱹᱨᱤ ᱠᱟᱱᱟ ᱵᱤᱱ ᱱᱮᱭᱟᱜ ᱠᱟᱱᱟ, ᱫᱮᱠᱷᱚ, ᱟᱞᱮ ᱜᱮᱞᱮ ᱡᱚᱴᱟᱣ ᱠᱟᱱᱟ᱾ ᱟᱫᱚ ᱟᱢ ᱵᱟᱠᱷᱟᱱ ᱨᱟᱹᱜᱤ ᱵᱟᱠᱷᱟᱱ ᱱᱩᱠᱩ ᱦᱮᱡ ᱠᱟᱛᱮ ᱠᱚ᱾ ᱵᱟᱝᱟ, ᱫᱟᱫᱟ, ᱢᱤᱫᱴᱟᱝ ᱦᱮᱡ ᱠᱟᱱᱟ᱾ ᱵᱟᱝ? ᱚᱱᱟᱛᱮ ᱟᱹᱲᱤᱥ ᱮᱱᱟ᱾ ᱵᱟᱹᱧ ᱦᱮᱡ ᱵᱟᱲᱟᱜᱼᱟ᱾ ᱵᱟᱝ, ᱵᱟᱝ, ᱵᱟᱝ᱾ ᱵᱟᱝ, ᱵᱟᱝ, ᱦᱤᱡᱩᱜ ᱵᱤᱱ᱾ ᱵᱟᱝ, ᱵᱟᱝ᱾ ᱟᱹᱵᱤᱱ ᱱᱮᱭᱟᱜ ᱠᱟᱱ ᱫᱚ ᱟᱹᱲᱤᱥ ᱜᱮ᱾ ᱫᱩᱞᱟᱹᱲ ᱛᱮᱦᱚᱸ ᱵᱟᱵᱤᱱ ᱠᱟᱱᱟ᱾ ᱵᱟᱝᱟ, ᱵᱟᱹᱞᱤᱧ ᱫᱩᱞᱟᱹᱲ, ᱱᱤᱛ ᱞᱟᱝ ᱫᱩᱞᱟᱹᱲ᱾ ᱟᱸᱡᱚᱢ ᱛᱟᱭ, ᱟᱸᱡᱚᱢ ᱛᱟᱭ᱾ ᱵᱟᱝ, ᱨᱟᱹᱜᱤ ᱠᱟᱱᱟ ᱥᱮ? ᱢᱤᱫᱴᱟᱝ ᱡᱤᱱᱤᱥ ᱧᱮᱞ ᱵᱤᱱ, ᱡᱩᱫᱤ ᱠᱟᱛᱷᱟ ᱠᱷᱟᱨᱟᱯ ᱟᱠᱟᱫ ᱠᱷᱟᱱ ᱫᱚ, ᱟᱫᱚ ᱵᱟᱹᱦᱩ ᱚᱱᱟ ᱚᱱᱠᱟ ᱟᱯᱮ ᱜᱮᱯᱮ ᱡᱚᱴᱟᱣ ᱟᱠᱟᱱᱟ, ᱚᱱᱠᱟ ᱟᱪᱪᱷᱟ, ᱴᱷᱤᱠ ᱜᱮᱭᱟ, ᱫᱮᱞᱟ, ᱞᱟᱹᱭ ᱫᱟᱞᱟᱝ, ᱴᱷᱤᱠ ᱜᱮᱭᱟ, ᱦᱤᱡᱩᱜ ᱢᱮᱥᱮ, ᱦᱤᱡᱩᱜ, ᱦᱤᱡᱩᱜ ᱢᱮᱥᱮ᱾ ᱵᱩᱡᱷᱟᱹᱣᱟ᱾ ᱚᱠᱟᱢ ᱪᱟᱞᱟᱜᱼᱟ? ᱵᱟᱛᱟᱣ, ᱟᱢ ᱫᱚ ᱵᱟᱹᱧ ᱟᱸᱡᱚᱢ ᱛᱟᱭᱟ᱾ ᱟᱡ ᱫᱚ ᱫᱟᱞᱮ ᱠᱟᱱᱟ, ᱤᱭᱟᱹ ᱪᱮᱫ ᱭᱟ, ᱪᱮᱫ ᱭᱟ, ᱤᱭᱟᱹ᱾ ᱵᱟᱝ, ᱫᱟᱞᱮ ᱠᱟᱱᱟ ᱫᱚ ᱮᱱᱛᱮ, ᱵᱩᱡᱷᱟᱹᱣ ᱠᱟᱱᱟ, ᱧᱮᱞᱟ, ᱟᱡ ᱞᱟᱹᱭ ᱧᱮᱞᱟ᱾ ᱟᱹᱲᱤᱥ ᱛᱮ ᱧᱮᱞ ᱞᱮᱱᱠᱷᱟᱱ ᱫᱚ ᱤᱧᱟᱹᱜ ᱢᱚᱱᱮ ᱪᱮᱫ ᱞᱮᱠᱟ ᱵᱩᱡᱷᱟᱹᱣ ᱢᱟᱥᱮ ᱞᱟᱹᱭ ᱯᱮ? ᱟᱢ ᱫᱚ ᱪᱮᱫ ᱠᱷᱟᱹᱛᱤᱨᱮᱢ ᱫᱟᱞᱮᱭᱟ? ᱵᱟᱝ, ᱟᱢ ᱫᱚ ᱟᱞᱮ ᱠᱚ ᱠᱩᱞᱤ ᱞᱮᱢᱮ, ᱮ ᱵᱟᱹᱦᱩ, ᱮᱱᱟᱝ ᱨᱮ ᱛᱤᱨᱮᱯᱮ ᱡᱚᱴᱟᱣ ᱟᱠᱟᱱᱟ, ᱤᱭᱟᱹ ᱵᱚᱠᱚᱢ ᱠᱩᱲᱤ ᱫᱚ? ᱴᱷᱤᱠ᱾ ᱚᱱᱟ ᱢᱟ ᱴᱷᱤᱠ ᱜᱮ ᱞᱟᱹᱭᱟ, ᱟᱢ ᱦᱚᱸ ᱴᱷᱤᱠ ᱜᱮ ᱞᱟᱹᱭᱟ, ᱟᱢ ᱵᱩᱡᱷᱟᱹᱣ ᱢᱮ᱾ ᱴᱷᱤᱠ ᱠᱟᱛᱷᱟ ᱜᱮ ᱛᱚ, ᱟᱫᱚ ᱠᱟᱛᱷᱟ ᱦᱩᱭᱩᱜ ᱠᱟᱱᱟ, ᱢᱟᱱᱮ, ᱟᱫᱚ ᱟᱹᱲᱤᱥ ᱫᱚ ᱵᱟᱹᱧ ᱵᱩᱡᱷᱟᱹᱣᱟ᱾ ᱵᱟᱝ, ᱟᱫᱚ ᱭᱟ, ᱵᱟᱝ, ᱟᱢ ᱢᱮᱛᱟᱢ ᱠᱟᱱᱟ ᱴᱷᱤᱠ ᱠᱟᱛᱷᱟ, ᱟᱢ ᱡᱮᱢ ᱨᱟᱹᱜᱤᱜ ᱠᱟᱱᱟ ᱡᱮ ᱱᱩᱠᱩ ᱦᱮᱡ ᱟᱠᱟᱱᱟ, ᱧᱩᱭᱮᱫ ᱠᱚ, ᱵᱩᱞ ᱠᱚ, ᱵᱟᱹᱦᱩ ᱵᱚᱱ ᱧᱩ ᱠᱟᱱᱟ᱾ ᱭᱟ, ᱚᱱᱟ ᱫᱚ ᱦᱩᱭ ᱜᱚᱫᱚᱜᱼᱟ, ᱦᱮᱸ ᱥᱮ? ᱚᱱᱟ ᱢᱟ ᱴᱷᱤᱠ ᱠᱟᱛᱷᱟ᱾ ᱵᱟᱝ, ᱪᱮᱫ ᱮᱢ ᱞᱟᱹᱭᱟ? ᱦᱮᱸ᱾ ᱵᱷᱩᱞ ᱟᱠᱟᱱᱟ᱾ ᱯᱟᱨᱚᱢ ᱜᱚᱫ ᱟᱠᱟᱱᱟ᱾ ᱵᱷᱩᱞ ᱟᱠᱟᱱᱟ ᱟᱫᱚ᱾ ᱭᱟ, ᱟᱹᱞᱤᱧ ᱞᱤᱧ ᱵᱷᱩᱞ ᱟᱠᱟᱱᱟ, ᱟᱹᱞᱤᱧ ᱫᱚ᱾ ᱛᱤᱨᱮ ᱯᱩᱨᱟᱹ? ᱟᱢ ᱪᱤᱠᱟᱹᱭᱟ? ᱟᱫᱚ ᱛᱮᱦᱮᱧ ᱫᱚᱞᱮ ᱡᱟᱹᱥᱛᱤ ᱜᱚᱫ ᱵᱟᱝᱟ, ᱟᱫᱚ ᱩᱛᱩ ᱵᱟᱝ ᱛᱟᱦᱮᱸ ᱠᱟᱱᱟ ᱥᱮ᱾ ᱟᱫᱚ ᱦᱚᱯᱚᱱ ᱢᱟᱹᱭ ᱦᱚᱸᱞᱮ ᱡᱚᱴᱟᱣ ᱜᱚᱫ ᱟᱠᱟᱫᱮᱭᱟ᱾ ᱟᱫᱚᱢ ᱪᱤᱠᱟᱹᱭᱟ? ᱟᱫᱚ ᱟᱢ ᱦᱤᱞᱤ ᱜᱮ ᱪᱮᱫ ᱪᱤᱠᱟᱹ ᱠᱮᱫ ᱵᱟᱹᱧ ᱵᱟᱲᱟᱭᱟ, ᱵᱩᱡᱷᱟᱹᱣ᱾ ᱴᱷᱤᱠ ᱜᱮᱭᱟ᱾ ᱪᱤᱠᱟᱹᱭᱟ? ᱟᱹᱵᱤᱱ ᱫᱩᱲᱩᱵ ᱵᱤᱱ ᱫᱮᱞᱟ᱾ ᱵᱟᱠᱷᱟᱱ ᱫᱚ ᱟᱹᱞᱤᱧᱟᱜ ᱜᱮ ᱦᱚᱸ ᱞᱟᱹᱭ ᱮᱫᱟ᱾ ᱦᱟᱺᱰᱤ ᱢᱟᱵᱚᱱ ᱧᱩ ᱜᱮᱭᱟ, ᱡᱚᱛᱚ ᱦᱚᱲ ᱵᱟᱲᱟᱭ ᱜᱮᱭᱟᱵᱚᱱ᱾ ᱴᱷᱤᱠ ᱜᱮᱭᱟ ᱛᱚᱵᱮ, ᱫᱚ ᱟᱹᱵᱤᱱ ᱴᱷᱤᱠ ᱜᱮᱭᱟ, ᱦᱚᱦᱚ ᱵᱤᱱ ᱫᱚ᱾ ᱟᱹᱞᱤᱧ ᱴᱷᱤᱠ ᱜᱮᱭᱟ, ᱟᱹᱵᱤᱱ ᱨᱚᱯᱚᱲ ᱵᱤᱱ ᱵᱟᱨ ᱦᱚᱲ, ᱴᱷᱤᱠ ᱜᱮᱭᱟ ᱥᱮ? ᱟᱪᱪᱷᱟ, ᱫᱩᱞᱟᱹᱲ, ᱫᱩᱞᱟᱹᱲ᱾ ᱚᱠᱟᱢ ᱪᱟᱞᱟᱜ ᱠᱟᱱᱟ, ᱫᱮᱞᱟ᱾ ᱟᱹᱵᱤᱱ ᱡᱩᱫᱤ ᱵᱤᱱ ᱟᱹᱲᱤᱥᱚᱜᱼᱟ᱾ ᱵᱟᱝ, ᱟᱞᱚᱢ ᱟᱹᱲᱤᱥᱚᱜᱼᱟ ᱥᱮ᱾ ᱟᱹᱲᱤᱥ ᱛᱮ ᱵᱟᱹᱧ ᱪᱟᱞᱟᱜ ᱠᱟᱱᱟ᱾ ᱟᱞᱚᱢ ᱵᱩᱞᱩᱜᱼᱟ, ᱤᱧ ᱵᱟᱠᱷᱟᱱ ᱵᱟᱹᱧ ᱫᱟᱹᱲᱟ, ᱢᱟᱱᱮ ᱪᱮᱛᱟᱱ ᱴᱚᱞᱟ ᱪᱟᱞᱟᱣ, ᱪᱮᱛᱟᱱ ᱴᱚᱞᱟ᱾ ᱟᱞᱟᱝ ᱢᱟ ᱦᱳᱭ ᱪᱮᱛᱟᱱ ᱴᱚᱞᱟ ᱜᱮ ᱛᱟᱞᱟᱝ ᱦᱟᱸᱜ᱾ ᱟᱹᱞᱤᱧ ᱥᱮᱨᱮᱧ ᱥᱟᱱᱟ ᱞᱤᱧᱟ, ᱵᱩᱡᱷᱟᱹᱣ, ᱥᱮᱨᱮᱧ᱾ ᱵᱟ, ᱥᱮᱨᱮᱧ, ᱵᱟ, ᱥᱮᱨᱮᱧ, ᱥᱮᱨᱮᱧ᱾ ᱟᱠᱚ ᱠᱚ ᱵᱟᱞᱟᱝ ᱥᱮᱨᱮᱧᱟ, ᱟᱠᱚ ᱠᱚ ᱛᱟᱵᱚᱱ᱾ ᱜᱟᱸᱰᱚ ᱠᱚ ᱟᱹᱜᱩᱭ ᱢᱮ᱾ ᱥᱮᱨᱮᱧ ᱵᱟᱲᱟᱭᱟ, ᱟᱪᱪᱷᱟ, ᱴᱷᱤᱠ, ᱴᱷᱤᱠ, ᱴᱷᱤᱠ᱾ ᱭᱟ, ᱪᱚᱢᱠᱟ ᱵᱚᱠᱚᱧ, ᱟᱹᱞᱤᱧ ᱥᱮᱨᱮᱧᱟ ᱥᱮ ᱵᱟᱝ? ᱵᱟᱝ, ᱥᱮᱨᱮᱧ ᱫᱚ ᱥᱮᱨᱮᱧ ᱵᱤᱱ, ᱟᱯᱮ ᱛᱟᱭᱚᱢ ᱛᱮᱵᱚᱱ ᱧᱩ ᱞᱮᱜᱮ ᱵᱚᱱ, ᱟᱹᱵᱤᱱ ᱫᱚᱵᱤᱱ ᱵᱩᱞ ᱟᱠᱟᱱᱟ, ᱟᱹᱞᱤᱧ ᱫᱚ ᱵᱟᱹᱧ ᱵᱩᱞ ᱟᱠᱟᱱᱟ᱾ ᱵᱟᱝ, ᱵᱟᱝ, ᱵᱩᱞ ᱟᱠᱟᱱᱟ, ᱵᱟᱹᱧ ᱵᱩᱞ ᱟᱠᱟᱱᱟ᱾ ᱟᱨ ᱵᱟᱝᱟ, ᱚᱱᱟ ᱜᱮᱛᱚ ᱟᱞᱮ ᱢᱟᱹᱭ ᱫᱟᱞᱮ ᱠᱟᱱᱟ ᱥᱮ, ᱟᱞᱮ ᱥᱟᱢᱟᱝ ᱵᱟᱝ, ᱵᱟᱝ, ᱟᱹᱰᱤ ᱵᱩᱡᱷᱟᱹᱜ ᱠᱟᱱᱟ᱾ ᱟᱹᱞᱤᱧ ᱤᱫᱤ ᱠᱟᱛᱮ ᱟᱹᱵᱤᱱᱟᱜ ᱢᱟᱱᱮ ᱠᱟᱹᱡᱟᱹ ᱠᱤᱪᱷᱩ ᱩᱱᱫᱤᱱ ᱠᱷᱚᱱᱟᱜ ᱜᱮᱵᱤᱱ ᱠᱷᱟᱹᱯᱟᱹᱨᱤᱭᱟ ᱥᱮ ᱛᱮᱦᱮᱧ ᱯᱷᱟᱨᱱᱟ ᱛᱟᱹᱠᱤᱱ ᱦᱮᱡ ᱮᱱᱟ, ᱱᱩᱠᱤᱱ ᱥᱟᱶ ᱩᱱᱠᱤᱱ ᱠᱤᱱ ᱦᱮᱡ ᱮᱱᱟ ᱪᱮᱛᱟᱱ ᱴᱚᱞᱟ ᱠᱷᱚᱱ᱾ ᱤᱧᱟᱹᱜ ᱠᱟᱛᱷᱟᱧ ᱥᱮᱴᱮᱨ ᱠᱟᱫᱟ, ᱦᱮᱸ ᱪᱮ? ᱫᱮᱞᱟ ᱜᱚ᱾ ᱢᱟ, ᱪᱚᱞᱚ, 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 ᱱᱩᱠᱩ ᱦᱚᱲ ᱫᱚ ᱵᱚᱫᱢᱟᱥ ᱜᱤᱫᱽᱨᱟᱹ ᱵᱟᱠᱚ ᱵᱩᱡᱷᱟᱹᱣᱟ ᱠᱟᱛᱷᱟ ᱮᱸᱜᱟᱛ᱾ ᱢᱟ, ᱥᱟᱹᱨᱤ ᱠᱟᱛᱷᱟ, ᱚᱱᱟ ᱥᱟᱹᱨᱤ ᱠᱟᱛᱷᱟ ᱢᱮᱱ᱾ ᱪᱚᱞᱚ, ᱪᱚᱞᱚ, ᱴᱷᱤᱠ ᱜᱮᱭᱟ᱾ ᱦᱮᱸ ᱜᱚ᱾ ᱦᱳᱭ᱾ ᱪᱮᱞᱮ ᱜᱚ? ᱱᱩᱠᱩ ᱵᱟᱠᱚ ᱵᱩᱡᱷᱟᱹᱣᱟ᱾ ᱫᱩᱲᱩᱵ ᱯᱮ ᱱᱚᱛᱮ ᱨᱮᱜᱮ᱾ ᱵᱟᱹᱠᱤ ᱦᱚᱲ ᱠᱚ ᱡᱟᱦᱟᱸᱭ ᱠᱚ ᱦᱤᱡᱩᱜ ᱡᱚᱛᱚ ᱜᱮᱞᱤᱧ ᱮᱢᱟ ᱠᱚᱣᱟ᱾ ᱵᱟᱹᱞᱤᱧ ᱵᱟᱲᱟᱭᱟ ᱟᱹᱞᱤᱧ ᱫᱚ᱾ ᱵᱟᱝ, ᱵᱷᱟᱹᱜᱤ ᱦᱚᱲ ᱡᱚᱛᱚ ᱜᱮᱞᱤᱧ ᱮᱢᱟ ᱠᱚᱣᱟ᱾ ᱜᱟᱸᱰᱚ, ᱜᱟᱸᱰᱚ᱾ ᱵᱟᱝ, ᱢᱮ᱾ ᱜᱟᱸᱰᱚ ᱫᱩᱲᱩᱵ, ᱜᱟᱸᱰᱚ ᱫᱩᱲᱩᱵ᱾ ᱮ ᱜᱚ, ᱫᱟᱜ ᱠᱟᱹᱴᱤᱡ ᱫᱩᱞ ᱛᱚ᱾ ᱟᱢ ᱫᱚ ᱚᱱᱟ ᱛᱮᱜᱮᱧ ᱢᱮᱛᱟᱢ ᱠᱟᱱ ᱛᱟᱦᱮᱸ ᱥᱮ, ᱟᱞᱚᱢ ᱵᱟᱝ, ᱜᱤᱫᱽᱨᱟᱹ ᱠᱚ ᱥᱮ᱾ ᱟᱨᱚ ᱦᱤᱨᱤᱡ ᱢᱮ᱾ ᱵᱟᱝ, ᱦᱚᱲ ᱞᱮᱠᱟ ᱵᱟᱠᱚ ᱛᱟᱯᱟᱢ ᱠᱟᱱᱟ᱾ ᱟᱹᱞᱤᱧ ᱦᱚᱸ ᱟᱯᱮ ᱯᱚᱨ ᱟᱯᱮ ᱫᱚ᱾ ᱛᱟᱯᱟᱢᱟ᱾ ᱵᱚᱠᱚᱧ᱾ ᱵᱟᱝ, ᱠᱚᱢ ᱠᱚᱢ ᱜᱮᱧ ᱮᱢ ᱠᱟᱜ ᱵᱤᱱᱟ, 5 ᱴᱟᱠᱟ ᱠᱟᱛᱮ ᱜᱮ᱾ ᱮ, ᱵᱚᱠᱚᱧ᱾ ᱦᱚᱸ, ᱫᱟᱫᱟ᱾ ᱫᱩᱲᱩᱵ, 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 ᱫᱩᱲᱩᱵ ᱢᱮ᱾ ᱮ, ᱰᱩᱵᱩ ᱫᱟ, ᱮ, ᱚᱱᱟ ᱠᱚ ᱛᱟᱦᱮᱸ ᱠᱟᱱᱟ᱾ ᱮ, ᱵᱤᱱᱟᱹᱧ ᱜᱮᱭᱟ᱾ ᱮ, ᱜᱚᱴᱟᱧ ᱯᱟᱱᱛᱮ ᱵᱟᱲᱟ ᱠᱮᱫ ᱢᱮᱭᱟ᱾ ᱭᱟ, ᱤᱧ ᱪᱟᱞᱟᱣ ᱞᱮᱱ ᱯᱮᱨᱟ ᱦᱟᱱᱮ ᱤᱭᱟᱹ ᱪᱮᱛᱟᱱ ᱴᱚᱞᱟ᱾ ᱭᱟ, ᱵᱟᱹᱦᱩ ᱛᱩᱞ ᱦᱮᱡ ᱠᱟᱱᱟ ᱯᱮᱨᱟ᱾ ᱦᱳᱭ, ᱭᱟ, ᱦᱳᱭ ᱛᱚ, ᱤᱧ ᱫᱚ ᱪᱮᱛᱟᱱ ᱴᱚᱞᱟᱧ ᱪᱟᱞᱟᱣᱟ᱾ ᱭᱟ, ᱵᱟᱝ, ᱱᱩᱠᱤᱱ ᱠᱷᱟᱹᱯᱟᱹᱨᱤᱭᱟᱹᱜ ᱠᱟᱱᱟ, ᱵᱩᱡᱷᱟᱹᱣ᱾ ᱚᱠᱟᱢ ᱠᱷᱟᱹᱯᱟᱹᱨᱤᱭᱟᱹᱜ ᱠᱟᱱᱟ? ᱭᱟ, ᱱᱩᱠᱤᱱ ᱪᱚᱢᱠᱟ ᱵᱚᱠᱚᱧ ᱛᱟᱹᱠᱤᱱ᱾ ᱚᱦᱚ, ᱭᱟ, ᱮ ᱵᱟᱹᱵᱩ, ᱪᱮᱫ ᱮᱢ ᱠᱷᱟᱹᱯᱟᱹᱨᱤᱭᱟᱹᱜ ᱠᱟᱱᱟ? ᱭᱟ, ᱵᱟᱹᱦᱩ ᱫᱚ ᱟᱢ ᱠᱷᱟᱹᱯᱟᱹᱨᱤᱭᱟᱹᱜ ᱠᱟᱱᱟ, ᱪᱮᱫ ᱮᱢ ᱠᱷᱟᱹᱯᱟᱹᱨᱤᱭᱟᱹᱜ ᱠᱟᱱᱟ? ᱪᱮᱫ ᱦᱚᱸ ᱚᱥᱩᱵᱤᱫᱷᱟ ᱵᱟᱝᱟ᱾ ᱵᱟᱹᱦᱩ ᱫᱚ ᱟᱢ ᱜᱮᱢ ᱨᱟᱹᱜᱤᱭᱟᱭ ᱠᱟᱱᱟ᱾ ᱵᱟᱹᱦᱩ ᱫᱚ ᱠᱤᱱᱛᱩ ᱟᱢ ᱫᱚ ᱫᱚᱢᱮ ᱠᱩᱥᱤᱭᱟᱢ ᱠᱟᱱᱟᱭ, ᱟᱹᱰᱤ ᱡᱳᱨᱮ ᱠᱩᱥᱤᱭᱟᱢ ᱠᱟᱱᱟ᱾ ᱟᱢ ᱚᱱᱠᱟ ᱞᱮᱠᱟᱢ ᱨᱚᱦᱮᱫ ᱮ ᱠᱟᱱᱟ ᱥᱮ, ᱵᱟᱠᱷᱟᱱ ᱫᱚ ᱟᱹᱰᱤ ᱡᱳᱨᱮ ᱠᱩᱥᱤᱭᱟᱢ ᱠᱟᱱᱟ᱾ ᱵᱟᱝ, ᱵᱮᱥ ᱠᱟᱛᱷᱟ ᱜᱮ ᱫᱚ ᱠᱟᱛᱷᱟ ᱠᱟᱱᱟ᱾ ᱟᱫᱚ ᱚᱱᱟ ᱩᱛᱩ ᱜᱮ ᱵᱟᱭ ᱪᱚᱸᱫᱟ ᱟᱠᱟᱫ, ᱩᱛᱩ ᱠᱚ ᱪᱟᱵᱟ ᱟᱠᱟᱫ᱾ ᱭᱟ, ᱩᱛᱩ ᱫᱚ ᱟᱫᱚ ᱵᱟᱹᱵᱩ, ᱟᱫᱚ ᱵᱟᱢ ᱟᱹᱜᱩ ᱟᱠᱟᱫ, ᱟᱢ ᱫᱚ ᱠᱷᱟᱹᱞᱤ ᱟᱢ ᱫᱚ ᱢᱮᱱᱟ ᱵᱟᱹᱦᱩ ᱩᱛᱩ ᱫᱮ, ᱫᱟᱠᱟ ᱫᱮ, ᱤᱭᱟᱹ ᱛᱟᱨᱟ᱾ ᱭᱟ, ᱩᱱᱤ ᱫᱚ ᱟᱢ ᱫᱚ ᱩᱱᱤ ᱟᱢ ᱵᱟᱢ ᱟᱹᱜᱩᱣᱟᱭ ᱠᱷᱟᱱ ᱪᱮᱫ ᱞᱮᱠᱟ ᱨᱮ ᱟᱫᱚ ᱩᱱᱤ ᱫᱚ ᱪᱚᱸᱫᱟᱭᱟᱭ, ᱵᱟᱥᱟᱝᱟᱭ, ᱡᱚᱢᱟᱵᱤᱱ ᱪᱮᱫ ᱞᱮᱠᱟ ᱨᱮ? ᱟᱫᱚ ᱟᱹᱵᱤᱱᱟᱜ ᱥᱚᱝᱥᱟᱨ ᱯᱟᱨᱟ, ᱦᱮᱸ? ᱟᱹᱵᱤᱱ ᱯᱟᱨᱟ ᱵᱩᱰᱷᱟᱹ ᱵᱩᱲᱦᱤ, ᱟᱢ ᱟᱨ ᱵᱟᱹᱦᱩ, ᱟᱹᱵᱤᱱ ᱵᱟᱱᱟ ᱦᱚᱲ᱾ ᱟᱪᱪᱷᱟ, ᱟᱹᱵᱤᱱᱟᱜ ᱥᱚᱝᱥᱟᱨ ᱫᱚ ᱚᱠᱚᱭ ᱵᱩᱡᱷᱟᱹᱣᱟ? ᱟᱢ ᱵᱟᱹᱦᱩ ᱟᱨ ᱟᱢ᱾ ᱟᱫᱚ ᱚᱠᱚᱭ ᱵᱩᱡᱷᱟᱹᱣᱟ ᱢᱟᱥᱮ ᱞᱟᱹᱭ ᱢᱮ? ᱟᱢᱮᱢ ᱨᱚᱦᱮᱫ ᱮᱭᱟ ᱵᱟᱹᱦᱩ, ᱟᱨ ᱵᱟᱹᱦᱩ ᱨᱚᱦᱮᱫ ᱢᱮᱭᱟ ᱟᱢ᱾ ᱭᱟ, ᱛᱚᱵᱮ ᱠᱷᱟᱱ ᱫᱚ ᱪᱮᱫ ᱞᱮᱠᱟ ᱨᱮ ᱫᱟᱫᱟ ᱦᱩᱭᱩᱜᱼᱟ ᱥᱮ ᱵᱟᱹᱵᱩ, ᱪᱮᱫ ᱞᱮᱠᱟ ᱨᱮ ᱦᱩᱭᱩᱜᱼᱟ? ᱪᱮᱫ ᱮᱢ ᱪᱤᱠᱟᱹᱭᱟ ᱢᱟ? ᱦᱳᱭ, ᱫᱮᱞᱟ᱾ ᱤᱧ ᱫᱚ ᱪᱮᱫ ᱦᱚᱸ ᱵᱟᱹᱧ ᱪᱤᱠᱟᱹ ᱫᱮᱞᱟ, ᱫᱟᱲᱮᱭᱟᱜᱼᱟ᱾ ᱦᱤᱡᱩᱜ ᱢᱮ, ᱫᱮᱞᱟ, ᱟᱹᱨᱩᱵ ᱞᱮᱱ ᱠᱟᱱᱟ, ᱫᱮᱞᱟ᱾ ᱤᱧ ᱫᱚ ᱵᱩᱞ ᱪᱟᱵᱟ ᱟᱠᱟᱱᱟ᱾ ᱭᱟᱧ ᱵᱩᱞ ᱟᱠᱟᱱᱟ ᱤᱧ ᱫᱚ᱾ ᱵᱟᱝ, ᱟᱹᱲᱤᱥ ᱠᱟᱛᱮ ᱟᱞᱚᱯᱮ ᱧᱤᱨᱟ᱾ ᱩᱱᱠᱤᱱ ᱛᱤᱱᱟᱹᱜ ᱤᱭᱟᱹ, ᱤᱧ ᱫᱚ ᱦᱟᱱᱮ ᱤᱭᱟᱹᱧ ᱪᱟᱞᱟᱣ ᱞᱮᱱᱟ᱾ ᱦᱟᱱᱟ ᱤᱭᱟᱹ ᱪᱮᱛᱟᱱ ᱴᱚᱞᱟᱧ ᱪᱟᱞᱟᱣ ᱞᱮᱱ ᱛᱟᱦᱮᱸᱫ, ᱠᱟᱨᱟᱢ ᱮᱱᱮᱡ᱾ ᱟᱪᱪᱷᱟ, ᱴᱷᱤᱠ ᱜᱮᱭᱟ᱾ ᱠᱟᱨᱟᱢ ᱮᱱᱮᱡ ᱛᱮ ᱤᱧ ᱫᱚ ᱟᱢ ᱱᱚᱰᱮ ᱧᱩᱭ ᱢᱮ, ᱫᱮᱞᱟ, ᱤᱧ ᱚᱲᱟᱜ ᱨᱮ ᱟᱢ ᱨᱟᱹᱥᱠᱟᱹ ᱛᱮ ᱤᱫᱤ ᱛᱟᱢ᱾ ᱫᱟ, ᱫᱟ, ᱫᱟ᱾ ᱚᱦᱚ᱾ ᱫᱟᱹᱭ, ᱮ ᱜᱚ, ᱮᱢ ᱟᱠᱟᱫ ᱵᱤᱱᱟ ᱠᱚ ᱩᱛᱩ ᱵᱟ? ᱦᱳᱭ᱾ ᱟᱪᱪᱷᱟ᱾ ᱟᱹᱞᱤᱧ ᱞᱤᱧ ᱞᱟᱹᱭᱟ ᱵᱟᱝᱠᱷᱟᱱ ᱛᱮᱦᱮᱧ ᱫᱚᱞᱤᱧ ᱞᱟᱹᱭᱟ᱾ ᱟᱞᱚᱢ ᱵᱩᱞᱩᱜᱼᱟ᱾ ᱰᱤᱡᱮ ᱠᱚ ᱢᱮᱱᱟᱜ ᱜᱮᱭᱟ, ᱚᱱᱟ ᱛᱮᱞᱤᱧ ᱞᱟᱹᱭᱟ, ᱛᱮᱦᱮᱧ ᱫᱚ ᱰᱤᱡᱮ ᱦᱩᱭᱩᱜᱼᱟ, ᱵᱟᱝᱟ? ᱵᱟᱝᱟ, ᱛᱮᱦᱮᱧ ᱫᱚᱞᱮ ᱦᱳᱭ᱾ ᱦᱳᱭ, ᱚᱱᱟ ᱜᱮᱞᱤᱧ, ᱦᱳᱭ, ᱚᱱᱟ ᱜᱮ ᱵᱟᱫ ᱦᱮᱸ? ᱦᱳᱭ᱾ ᱤᱧ ᱫᱚᱧ ᱞᱟᱹᱭᱟ ᱵᱟᱠᱷᱟᱱ ᱰᱤᱡᱮ ᱦᱩᱭᱩᱜᱼᱟ ᱛᱮᱦᱮᱧ ᱫᱚ᱾ ᱟᱨ ᱡᱟᱦᱟᱸᱭ ᱫᱮ, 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 ᱞᱚᱜᱚᱱ ᱢᱮ, ᱫᱮ᱾ ᱢᱮᱨᱚᱢ ᱰᱟᱹᱝᱨᱤᱢ ᱪᱮᱫ ᱮᱢ ᱪᱤᱠᱟᱹᱭᱟ ᱟᱢ ᱫᱚ? ᱟᱨ ᱤᱭᱟᱹ ᱫᱮ, ᱞᱚᱜᱚᱱ ᱢᱮ, ᱫᱮ᱾ ᱥᱩᱠᱨᱤ ᱠᱚ ᱟᱢ ᱜᱮᱢ ᱥᱟᱢᱴᱟᱣ ᱠᱚᱣᱟ, ᱵᱟᱲᱟᱭ ᱢᱟᱲᱟᱝ ᱠᱷᱚᱱ ᱧᱩᱛᱩᱢ ᱥᱟᱨ ᱪᱟᱵᱟ ᱟᱠᱟᱱᱟ᱾ ᱦᱳᱭ᱾ ᱰᱤᱡᱮ ᱮᱢ ᱱᱤᱛᱚᱜ᱾ ᱤᱭᱟᱹ, ᱦᱚᱧᱦᱟᱨ ᱢᱟᱲᱮ ᱮᱢᱟᱢ ᱤᱭᱟᱹ᱾ ᱦᱳᱭ, ᱟᱫᱚ ᱡᱚᱴᱟᱣ ᱟᱠᱟᱱ ᱫᱚᱞᱮ᱾ ᱡᱚᱴᱟᱣ ᱠᱟᱱᱟ ᱫᱚ, ᱡᱚᱴᱟᱜ ᱠᱟᱱᱟᱢ, ᱡᱚᱴᱟᱣ ᱞᱮᱠᱟ ᱡᱚᱴᱟᱜ ᱠᱟᱱᱟ᱾ ᱦᱳᱭ, ᱚᱱᱟ ᱜᱮ ᱠᱤᱱᱛᱩ ᱰᱤᱡᱮ ᱤᱭᱟᱹ ᱦᱩᱭᱩᱜᱼᱟ ᱛᱮᱦᱮᱧ ᱫᱚ᱾ ᱰᱤᱡᱮ ᱫᱚᱢ ᱤᱭᱟᱹ ᱟᱹᱲᱩᱭᱟᱢ᱾ ᱟᱪᱪᱷᱟ, ᱱᱚᱣᱟ ᱜᱟᱸᱰᱚ ᱮᱢᱟᱢ, ᱜᱟᱸᱰᱚ᱾ ᱦᱚᱲ ᱫᱚᱠᱚ ᱢᱮᱱᱟ, ᱛᱩᱢᱫᱟᱜ ᱴᱟᱢᱟᱠ ᱛᱮᱠᱚ, ᱦᱚᱲ ᱫᱚᱠᱚ ᱢᱮᱱᱟ ᱡᱮ ᱛᱩᱢᱫᱟᱜ ᱴᱟᱢᱟᱠ ᱛᱮᱜᱮ ᱮᱱᱮᱡ ᱟᱞᱮ᱾ ᱰᱤᱡᱮ ᱱᱟ, ᱪᱮᱫ ᱰᱤᱡᱮ? ᱱᱮᱛᱟᱨ ᱫᱚ ᱰᱤᱡᱮ ᱪᱟᱹᱞᱩ ᱟᱠᱟᱱᱟ, ᱰᱤᱡᱮ᱾ ᱰᱤᱡᱮ ᱵᱟᱹᱧ ᱠᱩᱥᱤᱭᱟᱜ ᱤᱧ ᱫᱚ᱾ ᱚᱱᱟ ᱜᱮ ᱞᱟᱹᱭᱟ ᱯᱟᱨᱟ, ᱰᱤᱡᱮ ᱪᱟᱹᱞᱩ ᱟᱠᱟᱱᱟ, ᱰᱤᱡᱮ᱾ ᱰᱤᱡᱮ ᱵᱟᱹᱧ ᱠᱩᱥᱤᱭᱟᱜ ᱤᱧ ᱫᱚ᱾ ᱢᱮᱛᱟᱢ ᱠᱟᱹᱱᱟᱹᱧ ᱥᱚᱛᱚ ᱠᱟᱛᱷᱟ᱾ ᱫᱟᱫᱟ ᱥᱟᱞᱟᱜ ᱤᱧ ᱫᱩᱲᱩᱵ ᱮᱱᱟ, ᱫᱮ ᱮᱢᱟᱞᱤᱧ ᱵᱮᱱ᱾ ᱮᱱᱟᱝ ᱠᱷᱚᱱᱟᱜ ᱡᱟᱦᱟᱱᱟᱜ ᱠᱟᱛᱷᱟ ᱛᱮᱜᱮ ᱤᱭᱟᱹ᱾ ᱟᱹᱞᱤᱧ ᱞᱤᱧ ᱦᱚᱦᱚ ᱟᱹᱜᱩ ᱵᱤᱱᱟ ᱱᱟᱦᱟᱜ᱾ ᱟᱪᱪᱷᱟ, ᱟᱫᱚ ᱰᱤᱡᱮ ᱵᱚᱱ ᱮᱱᱮᱡᱟ ᱵᱟᱵᱟ, ᱦᱮᱸ? ᱦᱚᱸ᱾ ᱭᱟ, ᱴᱟᱢᱟᱠ ᱛᱩᱢᱫᱟᱜ ᱚᱠᱟ ᱜᱮᱭᱟ? ᱭᱟ ᱵᱟᱹᱵᱩ, ᱟᱫᱚ ᱪᱤᱠᱟᱹᱭᱟᱢ? ᱟᱫᱚ ᱟᱯᱮ ᱢᱟ ᱵᱟᱯᱮ ᱜᱚᱜ ᱜᱮ᱾ ᱟᱫᱚ ᱤᱧ ᱫᱚᱧ ᱪᱤᱠᱟᱹᱭᱟ ᱟᱫᱚ? ᱭᱟ ᱵᱟᱝ, ᱟᱫᱚ ᱟᱠᱟ ᱟᱠᱟ ᱚᱱᱟ ᱩᱲᱩ ᱠᱚ ᱫᱚ ᱟᱫᱚ ᱠᱚᱲᱟ ᱠᱚ ᱟᱠᱟ ᱫᱚ ᱟᱫᱚ ᱚᱸᱰᱮ ᱜᱮ ᱤᱭᱟᱹ ᱠᱟᱜ ᱦᱟᱠᱟᱫ, ᱟᱫᱚ ᱪᱮᱫ ᱤᱧ ᱪᱤᱠᱟᱹᱭᱟ ᱤᱧ ᱫᱚ ᱢᱟᱥᱮ? ᱟᱸᱡᱚᱢ, ᱟᱠᱟᱨᱮ ᱥᱟᱰᱮᱭᱟ ᱠᱤ? ᱟᱫᱚ ᱚᱱᱟ ᱠᱟᱛᱷᱟ ᱜᱮ ᱮ ᱵᱟᱹᱵᱩ, ᱟᱫᱚ ᱪᱤᱠᱟᱹᱭᱟᱹᱧ ᱟᱢ ᱫᱚ? ᱧᱮᱞ ᱢᱮ, ᱢᱤᱫᱴᱟᱝ ᱡᱤᱱᱤᱥ ᱧᱮᱞ ᱢᱮ, ᱡᱩᱫᱤ ᱟᱹᱵᱤᱱ ᱵᱮᱥ ᱢᱮᱱᱟᱜ ᱵᱤᱱᱟ, ᱟᱹᱵᱤᱱ ᱵᱟᱨ ᱦᱚᱲ᱾ ᱵᱟᱝ, ᱟᱹᱞᱤᱧ ᱴᱷᱤᱠ ᱜᱮᱭᱟ, ᱟᱹᱞᱤᱧ ᱫᱚ ᱡᱩᱨᱤ ᱡᱚᱛᱟ ᱴᱷᱤᱠ ᱜᱮᱭᱟ᱾ ᱟᱹᱵᱤᱱ ᱴᱷᱤᱠ ᱜᱮᱭᱟ ᱵᱤᱱ? ᱦᱮᱸ, ᱵᱟᱵᱟ, ᱟᱹᱞᱤᱧ ᱴᱷᱤᱠ ᱜᱮᱭᱟ, ᱟᱹᱞᱤᱧ ᱮᱴᱟᱜ ᱜᱮ᱾ ᱛᱚ, ᱠᱟᱛᱷᱟ ᱦᱩᱭᱩᱜ ᱠᱟᱱᱟ, ᱡᱩᱫᱤ ᱢᱤᱫ ᱦᱚᱲ ᱡᱩᱫᱤ ᱟᱹᱞᱤᱧ ᱮᱨᱟ, ᱤᱧ ᱡᱩᱫᱤ ᱠᱟᱹᱢᱤᱧ ᱪᱟᱞᱟᱣ ᱠᱚᱜᱼᱟ, ᱵᱟᱝᱟ, ᱵᱚᱠᱚᱧ, ᱩᱱᱤ ᱦᱚᱸ ᱵᱮᱥ ᱜᱮᱭᱟ᱾ ᱵᱮᱥ ᱢᱟ ᱵᱮᱥ ᱜᱮ, ᱠᱷᱟᱨᱟᱯ ᱢᱟ ᱵᱟᱝ, ᱵᱟᱹᱧ ᱢᱮᱛᱟᱭ ᱠᱟᱱ ᱫᱚ᱾ ᱦᱳᱭ, ᱟᱫᱚᱢ ᱪᱤᱠᱟᱹᱭᱟ? ᱛᱮᱦᱮᱧ ᱞᱮ ᱡᱚᱴᱟᱣ ᱜᱚᱫ ᱟᱠᱟᱱᱟ, ᱡᱟᱹᱥᱛᱤ ᱜᱚᱫ ᱟᱠᱟᱫ ᱟᱞᱮ ᱵᱟᱹᱵᱩ᱾ ᱭᱟ, ᱟᱠᱚ ᱧᱟᱴᱮ ᱧᱟᱴᱮ ᱠᱚ ᱡᱚᱴᱟᱣ ᱜᱚᱫ ᱱᱟ, ᱵᱩᱡᱷᱟᱹᱣ ᱥᱮ᱾ ᱟᱫᱚ ᱟᱠᱚ ᱱᱟ, ᱟᱠᱚ ᱫᱚ, ᱟᱠᱚ ᱡᱚᱴᱟᱣ ᱠᱟᱱᱟ ᱠᱚ, ᱟᱨ ᱚᱱᱟ ᱫᱚ ᱟᱨ ᱟᱞᱚᱢ ᱤᱭᱟᱹ, ᱫᱩᱥᱨᱟᱹ ᱫᱚ ᱟᱞᱚᱢ ᱤᱭᱟᱹᱭᱟ᱾ ᱴᱷᱤᱠ, ᱴᱷᱤᱠ᱾ ᱴᱷᱤᱠ ᱜᱮᱭᱟ᱾ ᱛᱚ, ᱟᱫᱚ ᱠᱟᱛᱷᱟ ᱦᱩᱭᱩᱜ ᱠᱟᱱᱟ, ᱠᱟᱹᱴᱤᱡ ᱢᱟᱱᱮ ᱩᱛᱩ ᱠᱚ ᱵᱟᱝ ᱛᱟᱦᱮᱱ ᱠᱷᱟᱱ ᱫᱚ ᱤᱧ ᱫᱚ ᱡᱚᱢ ᱥᱟᱱᱟᱧᱟ ᱥᱮ ᱫᱟᱠᱟ ᱠᱚ ᱥᱟᱨᱟ ᱫᱤᱱ᱾ ᱮ ᱵᱟ, ᱤᱥᱤᱱ ᱠᱮᱭᱟ ᱞᱤᱧ ᱩᱛᱩ ᱠᱚ ᱯᱟᱨᱟ, ᱚᱱᱮ ᱢᱟ ᱡᱚᱢᱮᱫ ᱫᱚᱯᱮ ᱱᱤᱛᱚᱜ, ᱞᱚᱞᱚ ᱜᱮᱭᱟ ᱥᱮ ᱵᱟᱝᱟ? ᱢᱟᱥᱮ ᱡᱚᱢ ᱵᱤᱰᱟᱹᱣ ᱵᱤᱱ ᱛᱟᱦᱮᱱ᱾ ᱞᱚᱞᱚ ᱜᱮᱭᱟ᱾ ᱵᱟᱝ ᱜᱚ? ᱞᱚᱞᱚ ᱜᱮᱭᱟ ᱥᱮ? ᱦᱚᱸ, ᱦᱚᱸ, ᱦᱚᱸ᱾ ᱞᱚᱞᱚ ᱜᱮᱭᱟ᱾ ᱤᱭᱟᱹ, ᱵᱚᱠᱚᱧ ᱢᱟ, ᱤᱭᱟᱹ ᱢᱮ᱾ ᱵᱟᱝ, ᱴᱷᱤᱠ ᱜᱮᱭᱟ, ᱞᱚᱞᱚ, ᱞᱚᱞᱚ᱾ ᱨᱟᱠᱟᱵ ᱢᱮ, ᱨᱟᱠᱟᱵ ᱢᱮ᱾ ᱞᱚᱞᱚ ᱜᱮ ᱵᱟᱠᱷᱟᱱ᱾ ᱞᱚᱜᱼᱟ, ᱟᱢ ᱞᱚᱜᱼᱟ ᱢᱚᱪᱟ ᱨᱮ᱾ ᱮ, ᱵᱚᱠᱚᱧ᱾ ᱥᱟᱢ, ᱥᱟᱢ᱾ ᱴᱷᱤᱠ ᱜᱮᱭᱟ, ᱯᱟᱨᱟ ᱤᱭᱟᱹ᱾ ᱵᱚᱠᱚᱧ ᱭᱟ᱾ ᱵᱚᱠᱚᱧ ᱠᱩᱲᱤ ᱟᱬᱜᱚ᱾ ᱢᱟ, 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 ᱨᱟᱠᱟᱵ ᱢᱮ᱾ ᱨᱟᱠᱟᱵ, ᱨᱟᱠᱟᱵ᱾ ᱦᱚᱸ᱾ ᱴᱟᱱ, ᱴᱟᱱ, ᱴᱟᱱ᱾ ᱮ ᱜᱚ, ᱟᱢ ᱦᱚᱸ ᱞᱚᱜᱚᱱ ᱧᱩᱭ ᱛᱮ᱾ ᱟᱞᱟᱝ ᱦᱚᱸ ᱤᱭᱟᱹ, ᱮ, ᱦᱟᱯᱮ, ᱢᱮᱨᱚᱢ ᱡᱚᱢ ᱠᱚᱞᱟᱝ ᱦᱚᱪᱚᱧ᱾ ᱢᱟ, ᱨᱟᱠᱟᱵ ᱢᱮ᱾ ᱱᱩᱭ ᱢᱟᱱᱟᱭᱟ ᱡᱮ ᱟᱞᱚᱢ ᱪᱟᱞᱟᱜᱼᱟ, ᱟᱫᱚᱧ ᱪᱟᱞᱟᱜᱼᱟ ᱚᱸᱰᱮ, ᱵᱩᱡᱷᱟᱹᱣ᱾ ᱦᱮᱸ ᱪᱮ? ᱢᱟ ᱛᱚᱵᱮ ᱴᱷᱤᱠ ᱜᱮᱭᱟ᱾ ᱤᱧᱟᱜ᱾ ᱵᱩᱞᱩᱝ ᱢᱮᱥᱟ ᱫᱟᱞ ᱢᱮ ᱟᱞᱟᱝ᱾ ᱚᱠᱚᱭᱟᱜ? ᱮᱵᱮ, ᱢᱚᱠᱮ ᱫᱟᱞᱚ᱾ ᱦᱳᱭ᱾ ᱱᱚᱣᱟ ᱫᱚ ᱚᱠᱚᱭᱟᱜ ᱠᱟᱱᱟ? ᱟᱠᱷᱲᱟ ᱧᱩᱭ ᱢᱮ, ᱟᱠᱷᱲᱟ᱾ ᱟᱢᱟᱜ ᱥᱩᱨ ᱨᱮ ᱵᱟᱹᱴᱤ, ᱟᱫᱚ ᱱᱚᱣᱟ ᱫᱚ ᱚᱠᱚᱭᱟᱜ ᱠᱟᱱᱟ? ᱟᱢ ᱜᱮ ᱧᱩᱭ ᱢᱮ᱾ ᱭᱟ, ᱵᱟᱝᱟ ᱫᱚ᱾ ᱵᱟᱝᱟ ᱫᱚ ᱪᱮᱫ? ᱱᱚᱣᱟ ᱫᱚ ᱟᱢᱟᱜ ᱜᱮ᱾ ᱚ᱾ ᱜᱚᱸᱥᱟᱭ ᱠᱟᱹᱲᱤ ᱠᱚ ᱢᱮ᱾ ᱪᱷᱟᱲᱟᱜ ᱛᱟᱢᱟ ᱚᱱᱟ ᱡᱩᱢ ᱫᱚ᱾ ᱭᱟ, ᱵᱷᱟᱜᱚ ᱧᱩᱨᱩᱜ ᱠᱟᱱ ᱛᱤᱧ ᱫᱚ᱾ ᱫᱚᱦᱚ ᱢᱮ᱾ ᱦᱮᱸ, ᱴᱷᱤᱠ ᱜᱮᱭᱟ, ᱴᱷᱤᱠ ᱜᱮᱭᱟ᱾ ᱟᱹᱜᱩ ᱢᱮ ᱛᱮ᱾ ᱫᱚ᱾ ᱡᱤᱞ ᱠᱩᱴᱤ ᱜᱮ ᱜᱚᱞ᱾ ᱭᱟ, ᱭᱟ, ᱚᱱᱟ ᱚᱠᱚᱭ? ᱵᱮᱸᱜᱟᱲ᱾ ᱭᱟ, ᱨᱟᱢᱮᱥᱣᱚᱨ, ᱭᱟ, ᱡᱤᱞ ᱠᱩᱴᱤ᱾ ᱵᱟᱝ, ᱤᱱᱠᱟᱹ ᱤᱱᱠᱟᱹ ᱵᱚᱱ ᱤᱭᱟᱹᱭᱟ᱾ ᱵᱟᱝ, ᱵᱟᱝ, ᱴᱷᱤᱠ ᱜᱮᱭᱟ, ᱴᱷᱤᱠ ᱜᱮᱭᱟ᱾ ᱧᱤᱫᱟᱹᱭᱮᱱᱟ᱾ ᱪᱚ᱾ ᱧᱤᱫᱟᱹ ᱪᱮᱫ? ᱪᱚᱞᱚ ᱜᱚ᱾ ᱦᱟᱸᱰᱮ ᱫᱚ ᱠᱟᱨ ᱧᱤᱫᱟᱹ ᱠᱟᱱᱟ᱾ ᱫᱮᱞᱟ, ᱭᱟ, ᱧᱤᱫᱟᱹ᱾ ᱦᱟᱸᱰᱮ ᱠᱚᱭᱚᱜ ᱢᱮ᱾ ᱮ, ᱨᱟᱢᱮᱥᱣᱚᱨ᱾ ᱪᱟᱠᱷᱱᱟ ᱡᱚᱢ ᱦᱚᱪᱚᱣᱟᱭ ᱢᱮ ᱵᱟᱹᱵᱩ᱾ ᱮ ᱵᱷᱟᱹᱭ᱾ ᱪᱟᱠᱷᱱᱟ, ᱦᱟᱺᱰᱤ ᱧᱩ ᱠᱟᱛᱮ ᱪᱟᱠᱷᱱᱟ ᱵᱟᱭ ᱡᱚᱢ ᱦᱚᱪᱚᱣᱟᱭ᱾ ᱵᱟᱢ ᱟᱹᱨᱩᱵ ᱟᱠᱟᱱᱟ ᱯᱮ, ᱟᱹᱨᱩᱵ ᱞᱮᱠᱟ᱾ ᱟᱸᱡᱚᱢ, ᱟᱢᱨᱮ ᱱᱩᱭ ᱵᱩᱞᱩ ᱟᱹᱜᱩ ᱡᱚᱢ᱾ ᱛᱷᱩᱢᱵᱤᱞ ᱛᱮᱜᱮ ᱦᱤᱡᱩᱜ ᱠᱟᱱᱟ, ᱧᱮᱞ ᱢᱮ᱾ ᱟᱸᱡᱚᱢ ᱢᱮ᱾ ᱩᱱᱤ ᱧᱮᱞ ᱢᱮ᱾ ᱟᱭᱟᱜ, ᱱᱩᱭ ᱟᱢᱨᱮ ᱵᱩᱞᱩ ᱟᱹᱜᱩ ᱡᱚᱢ, ᱱᱩᱭ ᱚᱠᱟᱨᱮ ᱭᱟ, ᱵᱟᱝ, ᱟᱫᱚ ᱦᱟᱯᱮ ᱠᱟᱹᱴᱤᱡ ᱦᱟᱺᱰᱤ ᱧᱩ ᱦᱚᱪᱚᱧ ᱢᱮ᱾ ᱦᱮᱡ᱾ ᱩᱱᱤ ᱧᱮᱞ ᱢᱮ, ᱩᱱᱤ ᱧᱮᱞ ᱢᱮ, ᱵᱟᱹᱦᱩ ᱧᱮᱞ ᱢᱮ, ᱪᱮᱫ ᱞᱮᱠᱟ ᱛᱷᱟᱸᱜᱟᱞ ᱛᱷᱩᱢᱵᱤᱞ ᱛᱮᱜᱮ ᱵᱚᱦᱚᱜ ᱛᱮᱜᱮ ᱦᱮᱡ ᱟᱹᱜᱩ ᱠᱮᱫ ᱛᱮ, ᱛᱮᱦᱮᱧ ᱢᱮ᱾ ᱦᱟᱯᱮ, ᱦᱟᱯᱮ, ᱦᱟᱯᱮ᱾ ᱟᱨ ᱦᱟᱯᱮ ᱠᱟᱹᱴᱤᱡ ᱧᱩ ᱞᱮᱜᱮ ᱯᱮ᱾ ᱮ ᱜᱚ, ᱵᱟᱰᱟᱭ ᱠᱮᱜᱼᱟᱢ? ᱦᱮᱸ, ᱧᱩᱛᱟᱹ ᱮᱨᱟ ᱫᱚ ᱛᱮᱦᱮᱧ ᱫᱚ ᱡᱟᱹᱥᱛᱤ ᱜᱚᱫ ᱟᱠᱟᱜᱼᱟ᱾ ᱟᱫᱚ ᱚᱱᱟ ᱜᱮ, ᱟᱹᱵᱤᱱ ᱵᱤᱱ ᱡᱚᱴᱟᱣ, ᱟᱹᱵᱤᱱ ᱜᱮ ᱵᱩᱡᱷᱟᱹᱣ ᱵᱤᱱ ᱟᱫᱚ᱾ ᱟᱹᱨᱩᱵ, ᱟᱹᱨᱩᱵ ᱢᱮ, ᱱᱚᱰᱮ ᱟᱹᱨᱩᱵ ᱢᱮ, ᱟᱢ ᱫᱩᱞᱟᱢ ᱢᱮ, ᱫᱩᱞᱟᱢ, ᱫᱩᱞᱟᱢ᱾ ᱟᱞᱚᱢ ᱧᱩᱭᱟ ᱡᱟᱹᱥᱛᱤ᱾ ᱵᱟᱝᱟ᱾ ᱛᱤᱱᱟᱹᱜ ᱤᱧ ᱢᱟᱱᱟᱣ ᱢᱟᱥᱮ ᱞᱟᱹᱭ ᱢᱮ ᱟᱢ ᱫᱚ? ᱠᱟᱛᱷᱟ ᱜᱮ ᱵᱟᱢ ᱵᱩᱡᱷᱟᱹᱣ ᱛᱤᱧᱟ ᱤᱧᱟᱹᱜ᱾ ᱢᱟᱱᱟᱣ, ᱢᱟᱱᱟᱣ ᱛᱮᱜᱮ ᱟᱞᱚᱢ ᱪᱤᱠᱟᱹᱭᱟ᱾ ᱟᱪᱪᱷᱟ, ᱴᱷᱤᱠ ᱜᱮᱭᱟ, ᱛᱟᱲᱟᱢ ᱟᱵᱚᱱ ᱛᱚ᱾ ᱦᱮᱸ, ᱴᱷᱤᱠ ᱜᱮᱭᱟ᱾ ᱪᱚᱞᱚ, ᱪᱚᱞᱚ᱾ ᱪᱚᱞᱚ᱾ ᱪᱚᱞᱚ ᱥᱮ᱾ ᱟᱪᱪᱷᱟ, ᱪᱚᱞᱚ᱾ ᱤᱭᱟᱹ, ᱟᱵᱚ ᱥᱚᱨᱦᱟᱭ ᱠᱚᱫᱚ ᱪᱮᱫ ᱠᱚ ᱚᱱᱟ, ᱟᱵᱚ ᱪᱮᱫ ᱥᱚᱨᱦᱟᱭ ᱪᱮᱫ ᱥᱮᱨᱮᱧ ᱪᱮᱫ ᱠᱚ ᱢᱟᱥᱮ? ᱡᱟᱨᱮ ᱦᱮ ᱠᱩᱥᱩᱢ ᱵᱤᱦᱤ ᱪᱤᱠᱟᱹ ᱛᱤᱱᱤ ᱩᱢᱮ ᱜᱚ᱾ ᱟᱪᱪᱷᱟ, ᱫᱟᱫᱟ᱾ ᱦᱮᱸ, ᱫᱟᱫᱟ᱾ ᱦᱮᱸ᱾ ᱤᱭᱟᱹ, ᱢᱟ ᱛᱚᱵᱮ ᱟᱯᱮ ᱛᱚᱵᱮ ᱛᱟᱲᱟᱢ ᱯᱮ ᱛᱚᱵᱮ, ᱟᱫᱚ ᱱᱟᱯᱟᱭ ᱨᱮᱜᱮ ᱪᱟᱞᱟᱜ ᱵᱤᱱ, ᱦᱮᱸ ᱞᱟ? ᱟᱪᱪᱷᱟ, ᱴᱷᱤᱠ ᱜᱮᱭᱟ᱾ ᱟᱨ ᱤᱧ ᱵᱟᱵᱟ ᱱᱚᱜᱼᱚᱭ ᱱᱚᱝᱠᱟᱭ ᱵᱩᱞ ᱵᱟᱲᱟᱜ ᱠᱟᱱᱟ, ᱧᱮᱞᱮ ᱠᱟᱱᱟ ᱵᱤᱱ ᱛᱚ ᱱᱩᱭ ᱪᱮᱫ ᱞᱮᱠᱟ᱾ ᱮ ᱵᱟᱹᱵᱩ, ᱟᱞᱚᱵᱤᱱ ᱵᱩᱞᱩᱜᱼᱟ, ᱟᱹᱵᱤᱱ ᱫᱚ ᱵᱮᱥ ᱨᱮ ᱛᱟᱦᱮᱱ ᱵᱤᱱ, ᱟᱞᱚᱵᱤᱱ ᱧᱩ ᱵᱟᱲᱟᱭᱟ᱾ ᱮ ᱢᱟᱹᱭ, ᱦᱳᱭ᱾ ᱡᱟᱦᱟᱸ ᱛᱮᱦᱮᱧ ᱵᱚᱱ ᱧᱩ ᱵᱟᱲᱟ ᱠᱮᱜᱼᱟ᱾ ᱦᱤᱡᱩᱜ ᱢᱮ᱾ ᱟᱨ ᱴᱷᱤᱠ ᱜᱮᱭᱟ, ᱴᱷᱤᱠ ᱜᱮᱭᱟ, ᱦᱤᱡᱩᱜ ᱢᱮ᱾ ᱦᱟᱯᱮ ᱥᱮ, ᱦᱟᱯᱮ ᱥᱮ᱾ ᱛᱤᱱᱟᱹᱜ ᱪᱚᱢ ᱞᱚᱜᱚᱱ ᱜᱚᱫᱚᱜ ᱠᱟᱱ᱾ ᱮ, ᱵᱟᱝᱟ, ᱟᱹᱭᱩᱵ ᱮᱱᱟ ᱠᱷᱟᱱ ᱫᱚ ᱢᱟ ᱛᱚ, ᱢᱟ ᱵᱩᱡᱷᱟᱹᱣ ᱦᱚᱴᱚ ᱢᱮ᱾ ᱟᱫᱚ ᱵᱟᱝ ᱵᱩᱡᱷᱟᱹᱣ ᱟᱹᱠᱤᱱ ᱠᱟᱱᱟ, ᱵᱟᱝ, ᱵᱟᱝ, ᱠᱷᱟᱹᱯᱟᱹᱨᱤ ᱦᱚᱸ ᱛᱟᱹᱠᱤᱱ ᱫᱤᱱᱟ᱾ ᱵᱟᱝ, ᱢᱟᱹᱭ᱾ ᱦᱳᱭ, ᱵᱟᱝ, ᱵᱟᱝ᱾ ᱪᱮᱫ ᱞᱮᱠᱟᱭ ᱞᱚᱜᱚᱱᱤᱧ ᱠᱟᱱᱟ? ᱟᱫᱚ? ᱤᱧ ᱵᱩᱡᱷᱟᱹᱣ ᱫᱩᱲᱩᱵ ᱜᱮ ᱞᱟᱜᱟᱜᱼᱟ, ᱤᱧ ᱞᱟᱜᱟ ᱪᱟᱵᱟᱭᱮᱱᱟ, ᱢᱟ, ᱪᱟᱲᱮ ᱢᱮ᱾ ᱟᱞᱟᱝ ᱫᱩᱲᱩᱵ ᱟᱫᱚ, ᱟᱞᱟᱝ ᱦᱟᱸᱜ ᱨᱤᱡᱟᱹᱵᱷ ᱞᱟᱝ ᱪᱟᱞᱟᱜᱼᱟ᱾ ᱢᱚᱴᱷᱮ ᱱᱟᱥᱮᱱᱟᱜ ᱦᱚᱸ ᱟᱪᱪᱷᱟ, ᱤᱭᱟᱹ, ᱠᱷᱟᱹᱯᱟᱹᱨᱤ ᱦᱚᱸ᱾ ᱫᱮᱞᱟ ᱱᱚᱛᱮ ᱦᱤᱡᱩᱜ ᱢᱮ᱾ ᱦᱤᱡᱩᱜ ᱢᱮ᱾ ᱵᱟᱭ, ᱱᱚᱛᱮ ᱨᱩᱣᱟᱹᱲ ᱵᱤᱱ᱾ ᱮ ᱢᱟᱹᱭ, ᱟᱢ ᱦᱚᱸ ᱪᱟᱞᱟᱜ ᱦᱳᱭ, ᱢᱟ ᱛᱚᱵᱮ ᱫᱩ, ᱪᱟᱞᱟᱜ ᱯᱮ ᱫᱩ᱾ ᱫᱮᱞᱟ ᱜᱚ᱾ ᱮ ᱵᱟᱹᱵᱩ, ᱮ ᱵᱟᱹᱵᱩ, ᱮ ᱵᱟᱹᱵᱩ᱾ ᱟᱞᱚᱢ ᱪᱟᱞᱟᱜᱼᱟ, ᱟᱞᱚᱢ ᱪᱟᱞᱟᱜᱼᱟ᱾ ᱮ ᱵᱟᱹᱵᱩ, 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 ᱵᱟᱹᱵᱩ᱾ ᱫᱩ, ᱟᱹᱵᱤᱱ ᱦᱤᱡᱩᱜ ᱵᱤᱱ᱾ ᱟᱹᱵᱤᱱ ᱦᱤᱡᱩᱜ ᱵᱤᱱ᱾ ᱚᱱᱟ ᱫᱚ ᱚᱲᱟᱜ ᱞᱟᱝ ᱨᱩᱣᱟᱹᱲ ᱞᱮᱜᱮ᱾ ᱚᱲᱟᱜ ᱞᱟᱝ ᱨᱩᱣᱟᱹᱲ ᱞᱮᱜᱮ᱾ ᱥᱮᱫᱟᱭ ᱛᱟᱦᱮᱸ ᱠᱟᱱᱟ, ᱥᱚᱛᱚ ᱛᱟᱦᱮᱸ ᱠᱟᱱᱟ, ᱛᱤ ᱨᱮᱜᱮ ᱛᱤᱨᱭᱳ, ᱛᱤ ᱨᱮᱜᱮ ᱵᱟᱱᱟᱢ, ᱛᱤ ᱨᱮᱜᱮ ᱥᱟᱰᱮ ᱫᱚ᱾ ᱱᱟᱦᱟᱜ ᱤᱧ ᱵᱟᱯᱞᱟᱭᱮᱱ ᱮᱨᱟ ᱪᱮᱛᱟᱱ ᱨᱮ᱾ ᱥᱟᱛᱮ ᱨᱮᱜᱮ ᱵᱟᱱᱟᱢ, ᱥᱟᱛᱮ ᱨᱮᱜᱮ ᱛᱤᱨᱭᱳ, ᱥᱟᱛᱮ ᱨᱮᱜᱮ ᱥᱟᱰᱮ ᱫᱚ᱾ ᱤᱧ ᱫᱚ ᱵᱚᱱ ᱡᱟᱱᱟᱢ ᱟᱠᱟᱱ ᱱᱚᱣᱟ ᱫᱷᱟᱹᱨᱛᱤ ᱛᱟᱞᱟ ᱨᱮ, ᱢᱟᱹᱱᱢᱤ ᱫᱚᱵᱚᱱ ᱡᱟᱱᱟᱢ ᱟᱠᱟᱱ ᱱᱚᱣᱟ ᱫᱷᱟᱹᱨᱛᱤ ᱛᱟᱞᱟ ᱨᱮ᱾ ᱦᱚᱭ ᱨᱮᱱᱟ ᱡᱤᱣᱤ, ᱦᱚᱭ ᱨᱮᱱᱟ ᱡᱤᱣᱤ ᱵᱚᱭᱦᱟ ᱦᱚᱭ ᱛᱮ ᱚᱴᱟᱝᱚᱜ᱾ ᱦᱚᱭ ᱨᱮᱱᱟ ᱡᱤᱣᱤ, ᱦᱚᱭ ᱨᱮᱱᱟ ᱡᱤᱣᱤ ᱵᱚᱭᱦᱟ ᱦᱚᱭ ᱛᱮ ᱚᱴᱟᱝᱚᱜ᱾ ᱦᱟᱥᱟ ᱜᱚᱲᱚᱱ ᱢᱟᱹᱱᱢᱤ ᱵᱚᱭᱦᱟ ᱥᱟᱱᱟᱢ ᱢᱟᱹᱱᱢᱤ ᱜᱮᱵᱚᱱ ᱧᱮᱞᱟ᱾ ᱦᱟᱥᱟ ᱜᱚᱲᱚᱱ ᱢᱟᱹᱱᱢᱤ ᱵᱚᱭᱦᱟ ᱥᱟᱱᱟᱢ ᱢᱟᱹᱱᱢᱤ ᱜᱮᱵᱚᱱ ᱧᱮᱞᱟ᱾ ᱜᱩᱡᱩᱜ ᱵᱩᱨᱩ ᱞᱤᱠᱷᱚᱱ, ᱜᱩᱡᱩᱜ ᱵᱩᱨᱩ ᱞᱤᱠᱷᱚᱱ ᱵᱚᱭᱦᱟ ᱵᱟᱝ ᱵᱚᱱ ᱧᱮᱧᱟᱢᱟ᱾ ᱜᱩᱡᱩᱜ ᱵᱩᱨᱩ ᱞᱤᱠᱷᱚᱱ, ᱜᱩᱡᱩᱜ ᱵᱩᱨᱩ ᱞᱤᱠᱷᱚᱱ ᱵᱚᱭᱦᱟ ᱵᱟᱝ ᱵᱚᱱ ᱧᱮᱧᱟᱢᱟ᱾ ᱦᱚᱭ ᱨᱮᱱᱟᱜ ᱡᱤᱣᱤ ᱛᱟᱵᱚᱱ ᱦᱟᱥᱟ ᱨᱮᱱᱟᱜ ᱫᱮᱦᱚ ᱵᱚᱭᱦᱟ, ᱦᱚᱭ ᱨᱮᱱᱟᱜ ᱡᱤᱣᱤ ᱛᱟᱵᱚᱱ ᱦᱟᱥᱟ ᱨᱮᱱᱟᱜ ᱫᱮᱦᱚ ᱛᱟᱵᱚᱱ᱾ ᱦᱚᱭ ᱨᱮᱱᱟᱜ ᱡᱤᱣᱤ